ᱡᱷᱟᱲᱠᱷᱚᱸᱰ ᱥᱟᱦᱮᱵᱽᱜᱚᱸᱡᱽ ᱛᱷᱟᱱᱟ ᱤᱱᱪᱟᱨᱡᱽ ᱨᱩᱯᱟ ᱛᱤᱨᱠᱤ ᱜᱚᱡ ᱢᱟᱢᱞᱟ ᱵᱟᱵᱚᱫ ᱛᱮ ᱛᱩᱱᱠᱷᱤᱭᱮᱫ ᱛᱟᱦᱮᱸᱫ ᱡᱷᱟᱲᱠᱷᱚᱸᱰ ᱦᱟᱭᱠᱳᱨᱴ ᱨᱮᱱ ᱢᱟᱨᱮ ᱨᱤᱴᱟᱭᱟᱨ ᱡᱟᱥᱴᱤᱥ ᱵᱷᱤ ᱠᱮ ᱜᱩᱯᱛᱟ᱾ ᱟᱨ ᱦᱚᱞᱟ ᱫᱤᱞᱞᱤ ᱨᱮ ᱡᱷᱟᱲᱠᱷᱚᱸᱰ ᱥᱚᱨᱠᱟᱨ ᱨᱮᱱ ᱨᱮᱥᱤᱰᱮᱱᱴ ᱠᱚᱢᱤᱥᱚᱱᱟᱨ ᱢᱟᱥᱛᱨᱟᱢ ᱢᱤᱱᱟ ᱛᱩᱱᱠᱷᱤ ᱨᱤᱯᱳᱨᱴ ᱮ ᱮᱢᱟᱫᱮᱭᱟ᱾ ᱡᱷᱟᱲᱠᱷᱚᱸᱰ ᱦᱟᱭᱠᱳᱨᱴ ᱨᱤᱱᱤᱡ ᱢᱟᱨᱮ ᱡᱚᱡᱽ ᱵᱤ ᱠᱮ ᱜᱩᱯᱛᱟ ᱟᱹᱭᱩᱨ ᱛᱮ ᱢᱤᱫ ᱴᱤᱢ ᱛᱮᱭᱟᱨ ᱞᱮᱱᱟ ᱟᱨ ᱚᱱᱟ ᱴᱤᱢ ᱨᱩᱯᱟ ᱛᱤᱨᱠᱤᱭᱟᱜ ᱜᱚᱡ ᱢᱟᱢᱞᱟ ᱤᱫᱤ ᱠᱟᱛᱮ ᱛᱩᱱᱠᱷᱤᱭᱮᱫ ᱠᱟᱱ ᱛᱟᱦᱮᱱᱟ᱾ ᱦᱚᱞᱟ ᱛᱩᱱᱠᱷᱤ ᱛᱟᱭᱚᱢ ᱟᱡᱟᱜ ᱨᱤᱯᱳᱨᱴ ᱯᱚᱱᱚᱛ ᱥᱚᱨᱠᱟᱨ ᱮ ᱮᱢᱟᱫᱮᱭᱟᱭ᱾ ᱡᱚᱡᱽ ᱵᱤ ᱠᱮ ᱜᱩᱯᱛᱟ ᱦᱚᱞᱟ ᱯᱨᱮᱥ ᱠᱚᱱᱯᱷᱟᱨᱮᱱᱥ ᱛᱟᱞᱟᱛᱮ ᱞᱟᱹᱭ ᱠᱮᱫᱟᱭ, ᱱᱤᱛ ᱥᱚᱨᱠᱟᱨ ᱴᱷᱮᱱ ᱱᱚᱣᱟ ᱨᱤᱯᱳᱨᱴ ᱵᱟᱵᱚᱫ ᱛᱮ ᱛᱤᱱᱟᱹᱜ ᱮᱠᱥᱮᱱ ᱮ ᱦᱟᱛᱟᱣᱟᱭ, ᱚᱠᱚᱭ ᱚᱠᱚᱭ ᱟᱨᱦᱚᱸ ᱛᱩᱱᱠᱷᱤ ᱦᱚᱪᱚ ᱠᱚᱣᱟᱭ, ᱱᱚᱣᱟ ᱫᱚ ᱯᱚᱱᱚᱛ ᱥᱚᱨᱠᱟᱨ ᱜᱮ ᱵᱟᱲᱟᱭᱟᱭ᱾ ᱥᱟᱶᱛᱮ ᱩᱱᱤ ᱞᱟᱹᱭ ᱠᱟᱜᱼᱟᱭ, ᱱᱚᱣᱟ ᱡᱟᱦᱟᱸ ᱨᱤᱯᱳᱨᱴ ᱯᱚᱱᱚᱛ ᱥᱚᱨᱠᱟᱨ ᱮᱢ ᱦᱩᱭ ᱠᱟᱱᱟ, ᱱᱚᱣᱟ ᱢᱤᱫᱴᱟᱝ ᱥᱤᱠᱨᱮᱴ ᱰᱚᱠᱩᱢᱮᱱᱴᱥ ᱠᱟᱱᱟ ᱟᱨ ᱯᱚᱱᱚᱛ ᱥᱚᱨᱠᱟᱨ ᱱᱚᱣᱟ ᱦᱟᱛᱟᱣ ᱠᱟᱛᱮ ᱫᱟᱨᱟᱭ ᱠᱟᱱ 6 ᱪᱟᱸᱫᱳ ᱨᱮ ᱵᱤᱫᱷᱟᱱ ᱥᱚᱵᱷᱟ ᱨᱮ ᱱᱚᱣᱟᱭ ᱥᱚᱫᱚᱨ ᱫᱟᱲᱮᱭᱟᱜᱼᱟᱭ᱾ ᱱᱚᱣᱟ ᱢᱟᱢᱞᱟ ᱨᱮ ᱛᱩᱱᱠᱷᱤ ᱞᱟᱹᱜᱤᱫ ᱛᱮ 8 ᱡᱩᱱ ᱢᱤᱫ ᱴᱤᱢ ᱛᱮᱭᱟᱨ ᱞᱮᱱᱟ, ᱡᱟᱦᱟᱸ ᱫᱚ 3 ᱢᱟᱭ 2021 ᱦᱤᱞᱳᱜ ᱥᱟᱦᱮᱵᱽᱜᱚᱸᱡᱽ ᱨᱮᱱ ᱛᱷᱟᱱᱟ ᱯᱨᱚᱵᱷᱟᱨᱤ ᱨᱩᱯᱟ ᱛᱤᱨᱠᱤᱭᱟᱜ ᱜᱚᱡ ᱢᱟᱢᱞᱟ ᱵᱟᱵᱚᱫ ᱛᱮ ᱛᱩᱱᱠᱷᱤᱭᱮᱫ ᱠᱟᱱ ᱛᱟᱦᱮᱱᱟᱭ᱾ क्या शंका नहीं है, मेरे पास इसके बारे में कोई नॉलेज नहीं है, कोई ज्ञान नहीं। दूसरा, एक बात मैं बताना चाहता हूं कि मैंने बहुत प्रयास किए कमीशन की प्रोसीडिंग्स में कि पब्लिक नोटिस छपवाए गए अखबारों में, एक नहीं, दो नहीं, तीन पब्लिक नोटिस छपवाए गए, लेकिन उसके बावजूद अगर रूपा तिर्की के रिलेटिव्स कमीशन के पास नहीं आए तो ये उनकी आउटलुक है, इसके बारे में मैं कुछ नहीं कह सकता। इंतजार कर रहा था कि वो आएंगे मेरे पास, मेरे कमीशन के पास, और अपना वर्जन पुट फोर्थ करेंगे, लेकिन कोई नहीं आया। देखिए, मतलब मेरे मुताबिक ये रिपोर्ट कंप्लीट मेरा एक सवाल था। लेकिन आपको एक बात बता दूं, कानून के तहत ये रिपोर्ट असेंबली में प्रोड्यूस करनी पड़ती है, टेबल पर फाइल करनी पड़ती है। उसके बाद असेंबली हाउस में इस रिपोर्ट पर डिस्कशंस हमेशा हो सकती है। ᱨᱩᱯᱟ ᱛᱤᱨᱠᱤᱭᱟᱜ ᱜᱚᱡ ᱜᱩᱨ ᱢᱟᱢᱞᱟ ᱤᱫᱤ ᱠᱟᱛᱮ ᱨᱩᱯᱟ ᱛᱤᱨᱠᱤ ᱟᱡ ᱵᱟᱵᱟ ᱟᱨ ᱟᱡ ᱜᱚᱜᱚ ᱱᱚᱣᱟ ᱠᱤᱱ ᱢᱮᱱ ᱞᱮᱜᱼᱟ ᱡᱮ ᱨᱩᱯᱟ ᱛᱤᱨᱠᱤ ᱫᱚ ᱵᱟᱭ ᱥᱩᱥᱟᱭᱤᱰ ᱠᱟᱫᱟ ᱟᱨ ᱨᱩᱯᱟ ᱛᱤᱨᱠᱤᱭᱟᱜ ᱫᱚ ᱢᱟᱨᱰᱟᱨ ᱦᱩᱭ ᱠᱟᱱᱟ ᱢᱮᱱᱛᱮ ᱞᱟᱹᱭ ᱠᱟᱫᱟ ᱠᱤᱱ᱾ ᱟᱨ ᱤᱱᱟᱹ ᱛᱟᱭᱚᱢ ᱱᱚᱣᱟ ᱨᱮᱭᱟᱜ ᱥᱤᱵᱤᱟᱭ ᱛᱩᱱᱠᱷᱤ ᱞᱟᱹᱜᱤᱫ ᱛᱮ ᱦᱟᱭᱠᱳᱨᱴ ᱨᱮ ᱠᱤᱱ ᱪᱟᱞᱟᱣ ᱞᱮᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾